ᱟᱪᱪᱷᱟ ᱜᱚᱢᱠᱮ, ᱛᱤᱦᱤᱧ ᱡᱮ ᱱᱚᱰᱮ ᱡᱟᱱᱟᱢ ᱢᱟᱦᱟ ᱯᱮ ᱢᱟᱱᱟᱣ ᱠᱮᱫᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ, ᱱᱚᱣᱟ ᱱᱚᱰᱮ ᱡᱮ ᱱᱚᱰᱮ ᱯᱮ ᱯᱟᱲᱦᱟᱜ ᱠᱟᱱᱟ, ᱡᱮ ᱥᱮᱱᱴᱟᱨ ᱯᱮ ᱪᱟᱹᱞᱩ, ᱛᱤᱱᱟᱹᱜ ᱫᱤᱱ ᱠᱷᱚᱱ ᱯᱮ ᱪᱟᱹᱞᱩᱭᱮᱫᱟ? ᱱᱚᱣᱟ ᱥᱮᱱᱴᱟᱨ ᱡᱟᱦᱟᱸ ᱟᱞᱮ ᱥᱮᱱᱴᱟᱨ ᱨᱮᱭᱟᱜ ᱧᱩᱛᱩᱢ ᱫᱚᱞᱮ ᱫᱚᱦᱚ ᱟᱠᱟᱫᱟ ᱥᱤᱫᱩ ᱠᱟᱹᱱᱦᱩ ᱚᱞ ᱤᱛᱩᱱ ᱟᱥᱲᱟ᱾ ᱱᱚᱣᱟ ᱥᱮᱱᱴᱟᱨ ᱫᱚ ᱦᱮᱸ 3 ᱥᱮᱨᱢᱟ ᱞᱮᱠᱟ ᱦᱩᱭ ᱛᱮ ᱪᱟᱞᱟᱣ ᱟᱠᱟᱱᱟ᱾ ᱟᱪᱪᱷᱟ, ᱟᱪᱪᱷᱟ᱾ ᱛᱚ ᱱᱚᱰᱮ ᱟᱯᱟᱛᱚᱛᱚ ᱛᱤᱱᱟᱹᱜ ᱜᱟᱱ ᱜᱤᱫᱽᱨᱟᱹ ᱢᱮᱱᱟᱜ ᱠᱚᱣᱟ? ᱱᱚᱰᱮ ᱜᱤᱫᱽᱨᱟᱹ ᱦᱮᱸ 100 ᱞᱚᱜᱽᱵᱷᱚᱜᱽ ᱢᱮᱱᱟᱜ ᱠᱚᱣᱟ᱾ ᱟᱪᱪᱷᱟ, ᱟᱪᱪᱷᱟ᱾ ᱟᱫᱚ ᱥᱟᱺᱜᱤᱧ ᱠᱚᱨᱮᱱ ᱢᱮᱱᱟᱜ ᱠᱚᱣᱟ ᱵᱟᱝ? ᱦᱮᱸ, ᱱᱤᱭᱟᱹ ᱥᱩᱨ ᱥᱩᱯᱩᱨ ᱨᱮ ᱢᱮᱱᱟᱜ ᱠᱚᱣᱟ, ᱥᱟᱺᱜᱤᱧ ᱠᱚᱨᱮᱱ ᱦᱚᱸ ᱦᱮᱱᱟᱜ ᱠᱚᱣᱟ᱾ ᱟᱪᱪᱷᱟ, ᱚᱱᱟ ᱛᱮᱜᱮ ᱛᱷᱚᱲᱟ ᱠᱚᱢ ᱧᱚᱜ ᱜᱤᱫᱽᱨᱟᱹ ᱠᱚ ᱵᱩᱡᱩᱜᱚᱜ ᱠᱟᱱᱟ᱾ ᱟᱨ ᱛᱮᱦᱮᱧᱟᱜ ᱫᱤᱱ ᱫᱚ ᱦᱟᱸᱰᱮ ᱱᱟᱰᱮ ᱟᱭᱢᱟ ᱡᱟᱭᱜᱟ ᱨᱮ ᱱᱚᱝᱠᱟ ᱢᱟᱱᱟᱜ ᱠᱟᱱᱟ, ᱚᱱᱛᱮᱱ ᱠᱚ ᱜᱤᱫᱽᱨᱟᱹ ᱚᱱᱟ ᱠᱚᱨᱮ ᱠᱚ ᱮᱱᱜᱮᱡᱽ ᱟᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱰᱮ ᱱᱤᱛᱚᱜᱟᱜ ᱡᱩᱜᱽ ᱨᱮ ᱧᱮᱞᱚᱜᱚᱜ ᱠᱟᱱᱟ, ᱟᱯᱮ ᱱᱚᱰᱮ ᱪᱤᱠᱤ ᱯᱮ ᱥᱮᱬᱟᱭᱮᱫᱟ, ᱟᱨ ᱢᱤᱫ ᱡᱟᱭᱜᱟ ᱥᱮ ᱢᱤᱫ ᱥᱨᱮᱱᱤ ᱨᱮᱱ ᱦᱚᱲ ᱫᱚ ᱪᱤᱠᱤ ᱠᱚ ᱵᱤᱨᱳᱫᱷ ᱮᱫᱟ᱾ ᱢᱮᱱ ᱜᱟᱱᱚᱜᱼᱟ, ᱵᱮᱥᱤᱨ ᱵᱷᱟᱜᱽ ᱫᱚ ᱚᱱᱟ ᱫᱩᱢᱠᱟᱹ ᱮᱞᱟᱠᱟ ᱥᱮᱱ ᱜᱮ᱾ ᱛᱚ, ᱚᱱᱟ ᱵᱟᱵᱚᱫ ᱛᱮ ᱜᱚᱢᱠᱮ ᱟᱢ ᱪᱮᱫ ᱵᱮᱱ ᱢᱮᱱᱟ? ᱱᱚᱜᱼᱚᱭ ᱡᱮ ᱪᱤᱠᱤ ᱵᱤᱨᱩᱫᱷ ᱪᱟᱞᱟᱜ ᱠᱟᱱᱟ, ᱱᱚᱣᱟ ᱵᱤᱨᱩᱫᱷ ᱫᱚ ᱤᱧ ᱫᱚᱧ ᱢᱮᱱᱟ, ᱥᱮ ᱟᱞᱮ ᱱᱚᱣᱟ ᱤᱛᱩᱱ ᱟᱥᱲᱟ ᱯᱟᱦᱴᱟ ᱠᱷᱚᱱ ᱞᱮ ᱢᱮᱱᱟ, ᱡᱟᱦᱟᱸᱭ ᱱᱚᱣᱟ ᱪᱤᱠᱤ ᱵᱟᱭ ᱠᱩᱥᱤᱭᱟᱜ ᱠᱟᱱᱟ, ᱟᱢ ᱚᱱᱟ ᱪᱤᱠᱤᱛᱮ ᱟᱞᱚᱢ ᱯᱟᱲᱦᱟᱜ, ᱢᱮᱱᱠᱷᱟᱱ ᱵᱤᱨᱩᱫᱷ ᱫᱚ ᱟᱞᱚᱢ ᱵᱤᱨᱩᱫᱷᱟ᱾ ᱟᱨ ᱱᱚᱣᱟ ᱪᱤᱠᱤ ᱛᱟᱞᱟᱨᱮ ᱡᱟᱦᱟᱸ ᱫᱚ ᱟᱵᱚ ᱠᱚ ᱞᱟᱹᱭ ᱫᱟ ᱚᱵᱤᱜᱽᱜᱟᱱᱤᱠ ᱜᱮᱭᱟ, ᱵᱤᱜᱽᱜᱟᱱᱤᱠ ᱡᱩᱠᱛᱤ ᱵᱟᱹᱱᱩᱜᱼᱟ, ᱱᱚᱣᱟ ᱫᱚ ᱠᱤᱱᱛᱩ ᱯᱩᱨᱟᱹ ᱵᱷᱩᱞ ᱢᱮᱥᱮᱡᱽ ᱠᱟᱱᱟ᱾ ᱱᱚᱣᱟ ᱢᱮᱥᱮᱡᱽ ᱫᱚ ᱵᱷᱩᱞ ᱢᱮᱥᱮᱡᱽ, ᱪᱮᱫᱟᱜ ᱥᱮ ᱨᱳᱢᱟᱱᱥ ᱨᱮ ᱡᱟᱦᱟᱸ ᱧᱮᱞ ᱟᱠᱟᱱᱟ ᱟᱨ ᱱᱚᱣᱟ ᱟᱵᱚᱣᱟᱜ ᱥᱟᱱᱛᱟᱲᱤ ᱚᱞ ᱪᱤᱠᱤ ᱨᱮ ᱡᱟᱦᱟᱸ ᱧᱮᱞ ᱟᱠᱟᱱᱟ, ᱱᱚᱣᱟ ᱢᱤᱫᱴᱟᱝ ᱵᱤᱜᱽᱜᱟᱱᱤ ᱡᱩᱠᱛᱤ ᱦᱤᱥᱟᱹᱵ ᱛᱮ ᱵᱮᱱᱟᱣ ᱟᱠᱟᱱᱟ᱾ ᱪᱮᱫ ᱞᱮᱠᱟ ᱜᱩᱨᱩ ᱜᱚᱢᱠᱮ ᱡᱟᱦᱟᱸ ᱠᱟᱛᱷᱟᱭ ᱞᱟᱹᱭ ᱞᱮᱫᱟ ᱡᱮ ᱢᱤᱫᱴᱟᱝ ᱛᱤ ᱨᱮ ᱟᱵᱚᱣᱟᱜ ᱢᱚᱬᱮ ᱜᱚᱴᱮᱡ ᱠᱟᱛᱮ ᱠᱟᱹᱴᱩᱵ ᱢᱮᱱᱟᱜᱼᱟ, ᱟᱨ ᱢᱚᱬᱮ ᱜᱚᱴᱮᱡ ᱠᱟᱹᱴᱩᱵ ᱨᱮ ᱵᱩᱰᱷᱟᱹ ᱠᱟᱹᱴᱩᱵ, ᱡᱟᱦᱟᱸ ᱫᱚ ᱱᱚᱣᱟ ᱠᱟᱹᱴᱩᱵ, ᱱᱚᱣᱟ ᱠᱟᱹᱴᱩᱵ ᱵᱮᱜᱚᱨ ᱛᱮ ᱚᱠᱟ ᱦᱚᱸ ᱚᱦᱚᱢ ᱠᱟᱹᱢᱤ ᱫᱟᱲᱮ ᱠᱮᱭᱟ᱾ ᱚᱱᱠᱟᱜᱮ ᱱᱚᱣᱟ ᱪᱤᱠᱤ ᱨᱮ ᱡᱟᱦᱟᱸ ᱫᱚ ᱨᱟᱦᱟ ᱟᱲᱟᱝ ᱠᱚ ᱢᱮᱛᱟ ᱠᱚ ᱠᱟᱱᱟ, ᱛᱩᱨᱩᱭ ᱜᱚᱴᱟᱝ ᱦᱮᱱᱟᱜ ᱠᱚᱣᱟ᱾ ᱩᱱᱠᱩ ᱨᱟᱦᱟ ᱟᱲᱟᱝ ᱫᱚ ᱧᱮᱞ ᱠᱚᱣᱟᱢ, ᱱᱚᱝᱠᱟ ᱯᱩᱛᱷᱤ ᱨᱮ ᱛᱤᱢ ᱪᱟᱯᱚ ᱞᱮᱠᱷᱟᱱ ᱩᱱᱠᱩ ᱫᱚ ᱱᱚᱣᱟ ᱢᱤᱫ ᱥᱤᱨᱤᱭᱟᱞ ᱨᱮ ᱢᱮᱱᱟᱜ ᱠᱚᱣᱟ, ᱢᱮᱱᱠᱷᱟᱱ ᱨᱳᱢᱟᱱ ᱨᱮ ᱱᱚᱝᱠᱟ ᱫᱚ ᱵᱷᱟᱣᱮᱞ ᱵᱟᱹᱱᱩᱜ ᱠᱚ ᱛᱟᱭᱟ᱾ ᱟᱨ ᱵᱟᱹᱠᱤ ᱠᱚᱫᱚ ᱠᱮᱪᱮᱫ ᱟᱲᱟᱝ ᱠᱟᱱᱟ ᱠᱚ᱾ ᱛᱚ ᱨᱟᱦᱟ ᱟᱲᱟᱝ ᱵᱮᱜᱚᱨ ᱠᱮᱪᱮᱫ ᱟᱲᱟᱝ ᱢᱚᱛᱚ ᱛᱮᱫᱚ ᱚᱠᱟ ᱦᱚᱸ ᱵᱟᱝ ᱠᱚ ᱠᱟᱹᱢᱤ ᱜᱮᱭᱟ᱾ ᱟᱢ ᱡᱟᱦᱟᱸ ᱟᱹᱲᱟᱹ ᱜᱮᱢ ᱚᱞᱟ, ᱨᱟᱦᱟ ᱟᱲᱟᱝ ᱟᱨ ᱜᱚᱲᱚ ᱵᱟᱢ ᱦᱟᱛᱟᱣ ᱞᱮᱠᱷᱟᱱ ᱠᱮᱪᱮᱫ ᱟᱲᱟᱝ ᱢᱚᱛᱚ ᱛᱮᱫᱚ ᱵᱟᱢ ᱚᱞ ᱫᱟᱲᱮᱭᱟᱜᱼᱟ᱾ ᱱᱚᱜᱼᱚ ᱱᱚᱝᱠᱟᱱ ᱢᱤᱫᱴᱟᱝ ᱵᱤᱜᱽᱜᱟᱱᱤᱠ ᱡᱩᱠᱛᱤ ᱱᱚᱣᱟ ᱛᱟᱞᱟᱨᱮ ᱢᱮᱱᱟᱜᱼᱟ᱾ ᱟᱪᱪᱷᱟ, ᱟᱫᱚ ᱮᱠᱫᱚᱢ ᱢᱟᱱᱮ ᱠᱟᱛᱷᱟ ᱨᱮᱜᱮ ᱠᱚ ᱢᱮᱱ ᱠᱟᱫᱟ, ᱡᱩᱫᱤ ᱵᱟᱢ ᱠᱩᱥᱤᱭᱟᱜ ᱠᱷᱟᱱ ᱫᱚ ᱟᱞᱚᱢ ᱵᱤᱨᱳᱫᱷᱟ᱾ ᱚᱱᱟ ᱫᱚ ᱥᱚᱝᱵᱤᱫᱷᱟᱱᱤᱠ ᱵᱷᱟᱵᱽᱛᱮ ᱢᱟᱱᱮ ᱪᱤᱞᱤ ᱠᱚ ᱢᱮᱛᱟ ᱠᱚᱣᱟ? ᱥᱚᱝᱵᱤᱫᱷᱟᱱ ᱨᱮ ᱚᱱᱟ ᱫᱚ ᱢᱮᱱᱟᱜᱼᱟ, ᱵᱟᱢ ᱠᱩᱥᱤᱭᱟᱜ ᱠᱟᱱᱟ ᱵᱤᱨᱳᱫᱷ ᱫᱚ ᱵᱟᱢ ᱧᱟᱢᱟ, ᱢᱮᱱᱠᱷᱟᱱ ᱡᱚᱛᱚ ᱦᱚᱲᱟᱜ ᱜᱮ ᱥᱚᱢᱟᱱ ᱫᱚ ᱢᱮᱱᱟᱜᱼᱟ ᱚᱱᱟ ᱞᱤᱯᱤ ᱦᱤᱥᱟᱹᱵ ᱛᱮᱫᱚ᱾ ᱚᱱᱟ ᱜᱮᱥᱮ? ᱦᱮᱸ, ᱟᱫᱚ ᱩᱱᱠᱩ ᱫᱚᱠᱚ ᱢᱮᱱᱫᱟ ᱮᱴᱟᱜ ᱚᱠᱠᱷᱚᱨ ᱠᱷᱚᱱ ᱠᱚ ᱠᱚᱯᱤ ᱟᱠᱟᱫᱟ, ᱱᱚᱜᱼᱚ ᱱᱟ ᱠᱚᱫᱚ ᱪᱮᱫᱟᱜ? ᱚᱱᱠᱟᱱ ᱢᱤᱫᱴᱮᱱ ᱠᱩᱠᱞᱤ ᱛᱟᱦᱮᱱ ᱠᱟᱱᱟ, ᱱᱚᱣᱟ ᱵᱟᱠᱷᱨᱟ ᱪᱮᱫ ᱮᱢ ᱢᱮᱱᱟ? ᱟᱪᱪᱷᱟ, ᱠᱚᱯᱤ ᱨᱮᱱᱟᱜ ᱠᱟᱛᱷᱟ ᱤᱧ ᱦᱚᱸ ᱱᱚᱣᱟ ᱥᱳᱥᱟᱞ ᱢᱤᱰᱤᱭᱟ ᱨᱮ ᱟᱹᱰᱤ ᱡᱳᱨ ᱜᱩᱨᱞᱟᱹᱜ ᱠᱟᱱ ᱜᱮᱭᱟ᱾ ᱠᱚᱯᱤ ᱫᱚ ᱪᱮᱫ ᱞᱮᱠᱟ? ᱤᱧ ᱢᱮᱱᱟ ᱚᱠᱠᱷᱚᱨ ᱠᱚ ᱢᱤᱫ ᱫᱟᱲᱮᱭᱟᱜᱼᱟ, ᱢᱮᱱᱠᱷᱟᱱ ᱟᱲᱟᱝ ᱫᱚ ᱡᱩᱫᱟᱹ ᱜᱮᱛᱟᱭᱟ᱾ ᱢᱟᱹᱱᱢᱤ ᱫᱚ ᱥᱟᱱᱟᱢ ᱵᱚ ᱢᱤᱫ ᱜᱮᱭᱟ, ᱢᱮᱱᱠᱷᱟᱱ ᱟᱵᱚ ᱢᱤᱢᱤᱫ ᱜᱚᱴᱟᱝ ᱢᱟᱹᱱᱢᱤᱭᱟᱜ ᱢᱤᱢᱤᱫ ᱜᱚᱴᱟᱝ ᱞᱮᱠᱟᱱ ᱟᱲᱟᱝ ᱢᱮᱱᱟᱜᱼᱟ᱾ ᱛᱚᱵᱮ ᱱᱚᱣᱟ ᱫᱷᱟᱹᱨᱛᱤ ᱯᱩᱨᱤ ᱨᱮ ᱱᱩᱱᱟᱹᱜ ᱜᱟᱱ ᱪᱤᱠᱤ ᱢᱮᱱᱟᱜᱼᱟ, ᱱᱩᱱᱟᱹᱜ ᱜᱟᱱ ᱪᱤᱠᱤ ᱢᱩᱫᱽᱨᱮ ᱢᱤᱫ ᱵᱟᱨ ᱪᱤᱠᱤ ᱦᱚᱭᱛᱚ ᱢᱤᱞ ᱦᱩᱭ ᱫᱟᱲᱮᱭᱟᱜᱼᱟ, ᱛᱚᱵᱮ ᱤᱧ ᱢᱮᱱᱟ ᱩᱱᱟᱹᱜ ᱦᱩᱵᱩᱦᱩᱵᱩ ᱢᱤᱞ ᱫᱚ ᱡᱟᱹᱱᱤᱡ ᱵᱟᱹᱱᱩᱜᱼᱟ᱾ ᱱᱚᱝᱠᱟᱱᱟᱜ ᱯᱨᱚᱢᱟᱱ ᱫᱚ ᱡᱟᱦᱟᱸᱭ ᱠᱚ ᱵᱤᱨᱳᱫᱷ ᱮᱫᱟ ᱩᱱᱠᱩ ᱦᱚᱸ ᱱᱚᱝᱠᱟ ᱯᱷᱮᱥᱵᱩᱠ ᱛᱟᱞᱟᱨᱮ ᱥᱮ ᱱᱚᱝᱠᱟ ᱦᱳᱣᱟᱴᱥᱚᱯ ᱠᱚᱨᱮ ᱡᱟᱦᱟᱱᱟᱜ ᱠᱚᱨᱮ ᱠᱚ ᱩᱫᱩᱜ ᱮᱫ ᱜᱮᱭᱟ, ᱥᱳᱥᱟᱞ ᱢᱤᱰᱤᱭᱟ ᱨᱮᱠᱚ ᱵᱷᱟᱭᱨᱟᱞ ᱮᱫᱟ, ᱠᱤᱱᱛᱩ ᱵᱟᱝ ᱠᱚ ᱩᱫᱩᱜ ᱫᱟᱲᱮ ᱟᱠᱟᱫᱟ ᱡᱮ ᱱᱚᱣᱟ ᱚᱠᱠᱷᱚᱨ ᱱᱚᱣᱟ ᱥᱟᱶᱛᱮ ᱢᱤᱞ ᱢᱮᱱᱟᱜᱼᱟ᱾ ᱟᱪᱪᱷᱟ, ᱟᱪᱪᱷᱟ᱾ ᱟᱨ ᱠᱚ ᱢᱮᱱᱫᱟ ᱠᱚ ᱡᱮ ᱱᱚᱣᱟ ᱪᱤᱠᱤ ᱛᱮᱫᱚ ᱟᱵᱚᱣᱟᱜ ᱟᱲᱟᱝ ᱫᱚ ᱯᱩᱥᱴᱟᱹ ᱥᱟᱺᱦᱤᱡ ᱵᱟᱝ ᱚᱞᱚᱜᱚᱜᱼᱟ᱾ ᱱᱚᱣᱟ ᱫᱚ ᱮᱠᱫᱚᱢ ᱵᱷᱩᱞ ᱢᱮᱥᱮᱡᱽ᱾ ᱛᱤᱦᱤᱧ ᱤᱧ ᱱᱚᱣᱟ 1979 ᱥᱟᱞ ᱠᱚᱨᱮ ᱠᱷᱚᱡ ᱢᱤᱫ ᱞᱟᱜᱟᱛᱟᱨ ᱱᱚᱝᱠᱟ ᱜᱤᱫᱽᱨᱟᱹᱧ ᱥᱮᱬᱟ ᱟᱹᱜᱩ ᱟᱠᱚ ᱠᱟᱱᱟ᱾ ᱛᱮᱦᱮᱧ ᱫᱷᱟᱹᱵᱤᱡ ᱛᱮ ᱵᱮᱥᱤ ᱵᱷᱟᱜᱽ ᱨᱮᱦᱚᱸ ᱤᱧ ᱴᱷᱮᱱ ᱡᱩᱫᱤ ᱡᱟᱦᱟᱸᱭ ᱚᱱᱟᱭ ᱢᱮᱱᱫᱟ ᱵᱟᱝ ᱚᱞᱚᱜᱼᱟ, 10,000 ᱜᱟᱱ ᱟᱹᱲᱟᱹ ᱤᱧ ᱴᱷᱮᱱᱮ ᱚᱞ ᱦᱚᱪᱚᱣᱟᱱ, ᱡᱟᱦᱟᱸ ᱠᱚ ᱵᱟᱭ ᱚᱞ ᱫᱟᱲᱮ ᱠᱟᱣᱫᱟ, ᱤᱧ ᱚᱱᱟ 10,000 ᱜᱟᱱ ᱟᱹᱲᱟᱹ ᱤᱧ ᱥᱟᱱᱛᱟᱲᱤ ᱛᱮ ᱚᱞ ᱠᱟᱛᱮᱧ ᱩᱫᱩᱜ ᱟᱭᱟ᱾ ᱟᱨ ᱵᱟᱝᱞᱟ ᱛᱮ ᱥᱮ ᱟᱨᱚ ᱮᱴᱟᱜ ᱤᱭᱟᱹᱛᱮ ᱢᱤᱫ ᱵᱟᱨ ᱥᱟᱱᱛᱟᱲᱤ ᱟᱹᱲᱟᱹ ᱱᱚᱝᱠᱟᱱᱟᱜ ᱢᱮᱱᱟᱜᱼᱟ, ᱚᱱᱟ ᱠᱚᱫᱚ ᱛᱤᱥ ᱜᱮ ᱵᱟᱢ ᱚᱞ ᱫᱟᱲᱮᱭᱟᱜᱼᱟ᱾ ᱡᱮᱢᱚᱱ ᱨᱚᱰᱚᱡ, ᱨᱮᱯᱮᱡ, ᱜᱚᱡ, ᱱᱚᱜᱼᱚ ᱱᱚᱝᱠᱟᱱ ᱥᱟᱱᱛᱟᱲᱤ ᱟᱹᱲᱟᱹ ᱠᱚ ᱢᱮᱱᱟᱜᱼᱟ᱾ ᱱᱚᱣᱟ ᱠᱚᱫᱚ ᱮᱴᱟᱜ ᱪᱤᱠᱤ ᱛᱮ ᱛᱤᱥ ᱦᱚᱸ ᱵᱟᱝ ᱚᱞᱚᱜᱼᱟ᱾ ᱱᱚᱣᱟ ᱫᱚ ᱯᱩᱨᱟᱹ ᱯᱟᱹᱛᱭᱟᱹᱣ ᱢᱮᱱᱟᱜᱼᱟ᱾ ᱥᱟᱱᱛᱟᱲᱤ ᱪᱤᱠᱤ ᱵᱮᱜᱚᱨ ᱱᱚᱣᱟ ᱠᱚ ᱪᱤᱠᱤ ᱫᱚ ᱡᱟᱹᱱᱤᱡ ᱟᱫᱚ ᱮᱴᱟᱜ ᱪᱤᱠᱤ ᱛᱮᱫᱚ ᱵᱟᱝ ᱯᱩᱥᱴᱟᱹᱜᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱵᱮᱱᱟᱜ ᱧᱩᱛᱩᱢ? ᱱᱚᱵᱤᱱ ᱥᱚᱨᱮᱱ᱾ ᱱᱚᱵᱤᱱ ᱥᱚᱨᱮᱱ, ᱢᱟᱱᱮ ᱱᱚᱣᱟ ᱤᱛᱩᱱ ᱟᱥᱲᱟ ᱨᱮᱱ ᱟᱵᱮᱱ ᱜᱮ? ᱦᱮᱸ, ᱮᱠᱷᱚᱱ ᱱᱤᱛ ᱫᱚ ᱦᱟᱸᱜ ᱟᱹᱪᱩ ᱪᱟᱞᱟᱣ ᱞᱮᱠᱟᱛᱮ ᱟᱹᱞᱤᱧ ᱜᱮ ᱦᱮᱱᱟᱜ ᱦᱟᱛᱟᱲ ᱞᱤᱧᱟ᱾ ᱟᱪᱪᱷᱟ, ᱱᱚᱣᱟ ᱱᱚᱰᱮ ᱤᱛᱩᱱ ᱟᱥᱲᱟ ᱫᱚ ᱛᱤᱥ ᱛᱤᱥ ᱠᱞᱟᱥ ᱫᱚ ᱦᱩᱭᱩᱜᱼᱟ ᱱᱤᱛᱚᱜ? ᱱᱚᱰᱮ ᱫᱚ ᱯᱨᱚᱛᱤ ᱨᱚᱵᱤᱵᱟᱨ ᱟᱨ ᱪᱷᱩᱴᱤ ᱫᱤᱱ ᱠᱚ ᱡᱩᱫᱤ ᱱᱚᱝᱠᱟ ᱛᱟᱞᱟᱨᱮ ᱧᱟᱢᱚᱜᱼᱟ, ᱚᱱᱟ ᱠᱚᱫᱚ ᱦᱟᱸᱜ ᱚᱱᱟ ᱠᱞᱟᱥ ᱛᱟᱞᱟ ᱨᱮᱜᱮ ᱞᱟᱹᱭ ᱠᱟᱛᱮ ᱞᱮ, ᱱᱚᱣᱟ ᱫᱚ ᱡᱮᱦᱮᱛᱩ ᱥᱠᱩᱞ ᱠᱟᱱᱟ ᱛᱚ, ᱦᱮᱸ᱾ ᱱᱚᱣᱟ ᱫᱚ ᱵᱟᱝᱞᱟ ᱥᱠᱩᱞ ᱠᱟᱱᱟ᱾ ᱟᱫᱚ ᱱᱚᱰᱮ ᱫᱚ ᱨᱚᱡᱚ ᱫᱤᱱ ᱛᱚ ᱟᱨ ᱵᱟᱝᱞᱮ ᱧᱟᱢ ᱮᱫᱟ, ᱛᱚᱵᱮ ᱡᱟᱦᱟᱸ ᱯᱷᱟᱸᱠ ᱞᱮ ᱧᱟᱢ ᱮᱫᱟ ᱚᱱᱟ ᱛᱟᱞᱟ ᱨᱮᱞᱮ ᱥᱮᱬᱟ ᱟᱠᱚ ᱠᱟᱱᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ ᱜᱚᱢᱠᱮ᱾